ᱡᱚᱦᱟᱨ ᱜᱮ ᱜᱟᱛᱮ ᱠᱚ, ᱥᱟᱱᱛᱷᱟᱞ ᱠᱚᱲᱟᱭ ᱵᱮᱱᱟᱣ ᱮᱱᱟ ᱯᱷᱩᱴᱵᱚᱞᱟᱨ, ᱡᱟᱨᱢᱟᱱᱤ ᱠᱷᱚᱱ ᱢᱮᱱ ᱚᱯᱷ the match ᱡᱤᱛᱟᱹᱣ ᱠᱟᱛᱮ ᱨᱩᱣᱟᱹᱲ ᱮᱱᱟᱭ᱾ ᱜᱟᱛᱮ ᱠᱚ, ᱟᱹᱠᱷᱤᱨ ᱩᱱᱤ ᱫᱚ ᱚᱠᱚᱭ ᱠᱟᱱᱟ, ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱢᱮᱱᱟᱭᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱦᱟᱸᱜ ᱛᱮᱦᱮᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱟᱜᱟᱨ ᱟᱯᱮ ᱦᱚᱸ ᱠᱨᱤᱠᱮᱴᱟᱨ, ᱯᱷᱩᱴᱵᱚᱞᱟᱨ ᱥᱮ ᱡᱟᱦᱟᱱᱤᱡ ᱜᱮ ᱵᱟᱱᱟᱜ ᱯᱮ ᱢᱮᱱᱫᱟ, ᱥᱤᱨᱤᱯ ᱚᱱᱟ ᱨᱮᱫᱚ ᱡᱩᱱᱩᱱ ᱨᱮᱱᱟᱜ ᱡᱚᱨᱩᱨᱟᱛ ᱯᱟᱲᱟᱜ ᱠᱟᱱᱟ᱾ ᱟᱜᱟᱨ ᱟᱯᱮ ᱟᱱᱫᱟᱨ ᱨᱮᱦᱚᱸ ᱡᱩᱱᱩᱱ ᱢᱮᱱᱟᱜᱼᱟ, ᱛᱚ ᱢᱤᱫ ᱫᱤᱱ ᱟᱯᱮᱭᱟᱜ ᱰᱨᱤᱢ ᱦᱚᱸ ᱡᱟᱹᱨᱩᱲ ᱠᱚᱢᱯᱞᱤᱴᱚᱜ ᱛᱟᱵᱚᱱᱟ᱾ ᱛᱚ ᱫᱮᱞᱟ ᱵᱚᱱ ᱵᱟᱲᱟᱭᱟ ᱩᱱᱤ ᱥᱟᱱᱛᱷᱟᱞ ᱯᱷᱩᱴᱵᱚᱞᱟᱨ ᱠᱮ ᱵᱟᱨᱮ ᱛᱮ ᱠᱤ ᱚᱠᱟᱨᱮᱱ ᱠᱟᱱᱟᱭ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱜᱟᱛᱮ ᱠᱚ, ᱩᱱᱤᱭᱟᱜ ᱧᱩᱛᱩᱢ ᱫᱚ ᱦᱩᱭᱩᱜ ᱠᱟᱱᱟ ᱚᱢᱤᱛ ᱥᱚᱨᱮᱱ᱾ ᱟᱨ ᱩᱱᱤ ᱫᱚ ᱡᱷᱟᱲᱠᱷᱚᱸᱰ ᱨᱮᱱᱟᱜ ᱦᱟᱡᱟᱨᱤᱵᱟᱜᱽ ᱡᱤᱞᱟ ᱨᱮᱱᱟᱜ ᱴᱟᱴᱤᱡᱷᱟᱨᱤᱭᱟ ᱛᱷᱟᱱᱟ ᱚᱱᱛᱚᱨᱜᱚᱛ ᱢᱤᱫᱴᱮᱡ ᱟᱛᱳ ᱦᱩᱭᱩᱜ ᱠᱟᱱᱟ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱥᱤᱢᱟᱨ ᱰᱷᱟᱵ᱾ ᱜᱟᱛᱮ ᱠᱚ, ᱱᱚᱣᱟ ᱟᱛᱳ ᱨᱮᱱ ᱠᱟᱱ ᱜᱮᱭᱟᱭ ᱚᱢᱤᱛ ᱥᱚᱨᱮᱱ ᱫᱚ᱾ ᱚᱢᱤᱛ ᱥᱚᱨᱮᱱ ᱫᱚ ᱵᱟᱪᱯᱚᱱ ᱠᱷᱚᱱ ᱜᱮ, ᱭᱟᱱᱤ ᱜᱤᱫᱽᱨᱟᱹ ᱠᱷᱚᱱ ᱜᱮ ᱩᱱᱤ ᱫᱚ ᱯᱷᱩᱴᱵᱚᱞ ᱠᱷᱮᱞ ᱨᱮ ᱟᱹᱰᱤ ᱡᱟᱹᱥᱛᱤ ᱤᱱᱴᱟᱨᱮᱥᱴ ᱛᱟᱦᱮᱸ ᱞᱮᱱ ᱛᱟᱭᱟ᱾ ᱩᱱᱤ ᱫᱚ ᱡᱟᱵ ᱜᱤᱫᱽᱨᱟᱹ ᱜᱮ ᱛᱟᱦᱮᱸ ᱞᱮᱱᱟ, ᱩᱱ ᱥᱚᱢᱚᱭ ᱨᱮ ᱜᱮᱸᱫᱽᱨᱮᱡ ᱨᱮᱱᱟᱜ ᱜᱮᱸᱫ ᱮ ᱠᱷᱮᱞ ᱠᱟᱱ ᱛᱟᱦᱮᱱᱟ᱾ ᱟᱨ ᱜᱮᱸᱫᱽᱨᱮᱡ ᱨᱮᱱᱟᱜ ᱜᱮᱸᱫ ᱨᱮᱦᱚᱸ ᱩᱱᱤᱭᱟᱜ ᱟᱪᱪᱷᱟ ᱠᱷᱟᱥᱟ, ᱢᱚᱛᱞᱚᱵ, ᱥᱠᱤᱞ ᱧᱮᱞᱚᱜ ᱠᱟᱱ ᱛᱟᱦᱮᱱᱟ, ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱱ ᱠᱟᱱ ᱛᱟᱦᱮᱱᱟ᱾ ᱞᱮᱠᱤᱱ ᱜᱟᱛᱮ ᱠᱚ, ᱡᱟᱵ ᱵᱟᱹᱭ ᱵᱟᱹᱭ ᱛᱮ ᱩᱱᱤ ᱦᱟᱨᱟᱭᱮᱱᱟᱭ, ᱛᱚ ᱚᱱᱟ ᱡᱟᱦᱟᱸ ᱟᱛᱳ ᱞᱮᱵᱮᱞ, ᱯᱚᱧᱪᱟᱭᱮᱛ ᱞᱮᱵᱮᱞ ᱨᱮᱱᱟᱜ ᱡᱟᱦᱟᱸ ᱢᱮᱪ ᱦᱩᱭᱩᱜ ᱠᱟᱱ ᱛᱟᱦᱮᱱᱟ, ᱟᱛᱳ ᱠᱚᱨᱮ ᱡᱟᱦᱟᱸ ᱴᱩᱨᱱᱟᱢᱮᱱᱴ ᱦᱩᱭᱩᱜ ᱠᱟᱱ ᱛᱟᱦᱮᱱᱟ, ᱚᱱᱟ ᱡᱟᱭᱜᱟ ᱨᱮ ᱱᱩᱭᱮ ᱯᱚᱦᱚᱸᱪᱟᱜ ᱠᱟᱱ ᱛᱟᱦᱮᱱᱟ᱾ ᱟᱨ ᱚᱸᱰᱮ ᱦᱚᱸ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱸ ᱞᱮᱱ ᱛᱟᱭᱟ᱾ ᱡᱟᱵ ᱟᱛᱳ ᱨᱮ ᱟᱪᱪᱷᱟᱭ ᱠᱷᱮᱞ ᱮᱱᱟ, ᱛᱚ ᱟᱭᱢᱟ ᱜᱟᱱ ᱦᱚᱲ ᱠᱚ ᱥᱟᱡᱮᱥᱴ ᱠᱮᱫᱮᱭᱟ ᱠᱤ ᱟᱢ ᱫᱚ ᱡᱟᱦᱟᱸ ᱯᱨᱚᱠᱷᱚᱸᱰ ᱞᱮᱵᱮᱞ ᱨᱮᱱᱟᱜ ᱢᱮᱪ ᱦᱩᱭᱩᱜ ᱠᱟᱱᱟ, ᱚᱸᱰᱮ ᱪᱮᱫᱟᱜ ᱵᱟᱢ ᱪᱟᱞᱟᱜ ᱠᱟᱱᱟ? ᱡᱟᱵ ᱯᱨᱚᱠᱷᱚᱸᱰ ᱞᱮᱵᱮᱞ ᱨᱮᱱᱟᱜ ᱢᱮᱪ ᱨᱮ ᱩᱱᱤ ᱦᱚᱸ ᱠᱷᱮᱞᱳᱜ ᱮ ᱪᱟᱞᱟᱣ ᱮᱱᱟ, ᱟᱨ ᱚᱸᱰᱮ ᱦᱚᱸ ᱩᱱᱤᱭᱟᱜ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱸᱭᱮᱱ ᱛᱟᱭᱟ᱾ ᱜᱟᱛᱮ ᱠᱚ, ᱯᱨᱚᱠᱷᱚᱸᱰ ᱞᱮᱵᱮᱞ ᱠᱷᱚᱱ ᱡᱟᱵ ᱰᱤᱥᱴᱨᱤᱠᱴ ᱞᱮᱵᱮᱞ ᱨᱮ ᱦᱚᱲ ᱠᱚ ᱢᱮᱛᱟᱣ ᱫᱮᱭᱟ ᱠᱤ ᱰᱤᱥᱴᱨᱤᱠᱴ ᱞᱮᱵᱮᱞ ᱨᱮᱦᱚᱸ ᱠᱷᱮᱞ ᱠᱟᱛᱮ ᱧᱮᱞ ᱢᱮ, ᱡᱟᱵ ᱰᱤᱥᱴᱨᱤᱠᱴ ᱞᱮᱵᱮᱞ ᱨᱮᱦᱚᱸ ᱱᱩᱭᱮ ᱠᱷᱮᱞ ᱮᱱᱟ, ᱛᱚ ᱰᱤᱥᱴᱨᱤᱠᱴ ᱞᱮᱵᱮᱞ ᱨᱮᱦᱚᱸ ᱱᱩᱭᱟᱜ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱸ ᱞᱮᱱ ᱛᱟᱭᱟ᱾ ᱜᱟᱛᱮ ᱠᱚ, ᱱᱚᱸᱰᱮ ᱠᱷᱚᱱ ᱜᱮ ᱥᱩᱨᱩᱜ ᱠᱟᱱ ᱛᱟᱭᱟ ᱱᱩᱭᱟᱜ ᱡᱟᱨᱱᱤ᱾ ᱟᱨ ᱢᱤᱫᱴᱮᱡ ᱦᱟᱡᱟᱨᱤᱵᱟᱜᱽ ᱡᱟᱦᱟᱸ ᱥᱠᱩᱞ ᱢᱮᱱᱟᱜᱼᱟ, ᱚᱱᱟ ᱥᱠᱩᱞ ᱨᱮ ᱢᱤᱫᱴᱮᱡ ᱴᱨᱟᱭᱟᱞ ᱪᱟᱞᱟᱜ ᱠᱟᱱ ᱛᱟᱦᱮᱱᱟ᱾ ᱚᱱᱟ ᱴᱨᱟᱭᱟᱞ ᱨᱮᱦᱚᱸ ᱱᱩᱭ ᱫᱚ ᱪᱟᱞᱟᱣ ᱠᱟᱛᱮ ᱟᱭᱟᱜ ᱯᱟᱨᱯᱷᱚᱨᱢᱮᱱᱥ ᱮ ᱩᱫᱩᱜ ᱠᱮᱫᱟ ᱟᱨ ᱚᱱᱟ ᱦᱚᱸ ᱴᱨᱟᱭᱟᱞ ᱮ ᱯᱟᱥ ᱞᱮᱫ ᱜᱮᱭᱟ᱾ ᱞᱮᱠᱤᱱ ᱡᱟᱵ ᱥᱮᱠᱮᱱᱰ ᱴᱨᱟᱭᱟᱞ ᱪᱟᱞᱟᱜ ᱠᱟᱱ ᱛᱟᱦᱮᱱᱟ, ᱥᱮᱠᱮᱱᱰ ᱴᱨᱟᱭᱟᱞ ᱨᱮ ᱩᱱᱤ ᱫᱚᱭ ᱵᱟᱦᱟᱨ ᱮᱱᱟ᱾ ᱟᱨ ᱱᱚᱣᱟ ᱵᱟᱦᱟᱨ ᱛᱟᱭᱚᱢ ᱜᱮ ᱩᱱᱤ ᱥᱚᱪ ᱠᱮᱫᱟ ᱠᱤ ᱟᱠᱷᱤᱨ ᱪᱮᱫ ᱞᱮᱠᱟᱛᱮ ᱤᱧ ᱵᱮᱦᱛᱟᱨ ᱢᱤᱫᱴᱮᱡ ᱠᱷᱤᱞᱟᱲᱤᱧ ᱵᱮᱱᱟᱣ ᱫᱟᱲᱮᱭᱟᱜᱼᱟ᱾ ᱜᱟᱛᱮ ᱠᱚ, ᱦᱟᱸᱰᱮ ᱱᱟᱰᱮ ᱟᱭᱢᱟ ᱜᱟᱱ ᱮᱠᱟᱰᱮᱢᱤ ᱥᱮᱸᱫᱽᱨᱟ ᱥᱴᱟᱨᱴ ᱠᱮᱫᱟ᱾ ᱪᱮᱫᱟᱜ ᱥᱮ ᱢᱤᱫᱴᱮᱡ ᱮᱠᱟᱰᱮᱢᱤ ᱨᱮᱫᱚ ᱢᱤᱫᱴᱮᱡ ᱠᱳᱪ ᱠᱚ ᱛᱟᱦᱮᱱ ᱠᱟᱱᱟ, ᱟᱢ ᱰᱮᱞᱤ ᱵᱮᱥᱤᱥ ᱨᱮ ᱟᱢᱮ ᱯᱨᱮᱠᱴᱤᱥ ᱢᱮᱭᱟ, ᱰᱮᱞᱤ ᱵᱮᱥᱤᱥ ᱨᱮ ᱟᱢᱮ ᱥᱟᱡᱮᱥᱴ ᱢᱮᱭᱟ ᱠᱤ ᱱᱚᱝᱠᱟᱱᱟᱜ ᱠᱷᱮᱞ ᱠᱷᱮᱞᱳᱜ ᱢᱮ᱾ ᱟᱭᱢᱟ ᱞᱮᱠᱟᱱᱟᱜ ᱥᱟᱡᱮᱥᱚᱱ ᱡᱚᱨᱩᱨᱤ ᱯᱟᱲᱟᱜ ᱠᱟᱱᱟ ᱢᱤᱫᱴᱮᱡ ᱡᱟᱦᱟᱸᱴᱟᱜ ᱯᱷᱤᱞᱰ ᱨᱮ ᱪᱟᱞᱟᱜ ᱠᱷᱟᱹᱛᱤᱨ ᱛᱮ᱾ ᱟᱨ ᱡᱟᱦᱟᱸ ᱠᱳᱪ ᱠᱚ ᱦᱩᱭᱩᱜ ᱠᱟᱱᱟ ᱠᱳᱭ ᱵᱷᱤ ᱮᱠᱟᱰᱮᱢᱤ ᱨᱮ, ᱩᱱᱠᱩ ᱫᱚ ᱯᱨᱚᱯᱟᱨᱞᱤ ᱟᱢ ᱠᱚ ᱜᱟᱭᱤᱰ ᱢᱮᱭᱟ, ᱟᱨ ᱚᱱᱟ ᱜᱟᱭᱤᱰ ᱠᱮ ᱢᱟᱫᱷᱭᱚᱢ ᱛᱮᱜᱮ ᱟᱢ ᱟᱪᱪᱷᱟ ᱠᱷᱟᱥᱟ ᱡᱟᱭᱜᱟ ᱨᱮᱢ ᱯᱚᱦᱚᱸᱪᱟᱣ ᱫᱟᱲᱮᱭᱟᱜᱼᱟ᱾ ᱛᱤᱦᱤᱧ ᱡᱟᱦᱟᱸ ᱛᱤᱱᱟᱹᱜ ᱠᱨᱤᱠᱮᱴᱟᱨ ᱥᱮ ᱡᱟᱦᱟᱸ ᱛᱤᱱᱟᱹᱜ ᱯᱷᱩᱴᱵᱚᱞᱟᱨ ᱜᱮ ᱛᱤᱦᱤᱧ ᱢᱮᱱᱟᱜ ᱠᱚᱣᱟ ᱟᱪᱪᱷᱟ ᱠᱷᱟᱥᱟ ᱡᱟᱭᱜᱟ ᱨᱮ, ᱛᱚ ᱚᱱᱟ ᱠᱮ ᱯᱤᱪᱷᱮ ᱩᱱᱠᱩ ᱨᱮᱱ ᱠᱳᱪ ᱢᱮᱱᱟᱜ ᱠᱚ, ᱩᱱᱠᱩᱣᱟᱜ ᱟᱹᱰᱤ ᱢᱟᱨᱟᱝ ᱦᱟᱛ ᱢᱮᱱᱟᱜᱼᱟ᱾ ᱛᱚ ᱱᱩᱭ ᱡᱟᱦᱟᱸᱭ ᱛᱟᱦᱮᱸ ᱞᱮᱱᱟ ᱚᱢᱤᱛ ᱥᱚᱨᱮᱱ, ᱱᱩᱭ ᱦᱚᱸ ᱢᱤᱫᱴᱮᱱ ᱠᱳᱞᱠᱟᱛᱟ ᱨᱮ ᱚᱱᱠᱟᱱᱟᱜ ᱮᱠᱟᱰᱮᱢᱤ ᱥᱮᱸᱫᱽᱨᱟ ᱠᱮᱫᱟᱭ, ᱡᱟᱦᱟᱸ ᱫᱚ ᱯᱷᱩᱴᱵᱚᱞ ᱮᱠᱟᱰᱮᱢᱤ ᱛᱟᱦᱮᱸ ᱞᱮᱱᱟ᱾ ᱟᱨ ᱱᱚᱣᱟ ᱯᱷᱩᱴᱵᱚᱞ ᱮᱠᱟᱰᱮᱢᱤ ᱠᱷᱚᱱ ᱱᱩᱭ ᱡᱟᱵ ᱠᱷᱮᱞ ᱮ ᱥᱴᱟᱨᱴ ᱠᱮᱫᱟ, ᱟᱨ ᱱᱚᱰᱮ ᱠᱷᱚᱱ ᱡᱟᱦᱟᱸ ᱛᱤᱱᱟᱹᱜ ᱢᱮᱪ ᱦᱩᱭᱩᱜ ᱠᱟᱱ ᱛᱟᱦᱮᱱᱟ, ᱟᱪᱪᱷᱟ ᱠᱷᱟᱥᱟ ᱩᱱᱤᱭᱟᱜ ᱯᱟᱨᱯᱷᱚᱨᱢᱮᱱᱥ ᱛᱟᱦᱮᱸ ᱞᱮᱱ ᱛᱟᱭᱟ᱾ ᱜᱟᱛᱮ ᱠᱚ, ᱱᱩᱭ ᱡᱟᱦᱟᱸ ᱠᱳᱪ ᱮ ᱛᱟᱦᱮᱸ ᱞᱮᱱᱟ, ᱱᱩᱭᱟᱜ ᱡᱟᱦᱟᱸ ᱯᱨᱚᱛᱤᱵᱷᱟ ᱛᱟᱦᱮᱸ ᱞᱮᱱᱟ ᱱᱩᱭ ᱚᱢᱤᱛ ᱥᱚᱨᱮᱱ ᱠᱮ ᱟᱱᱫᱟᱨ ᱨᱮ, ᱚᱱᱟ ᱯᱨᱚᱛᱤᱵᱷᱟᱭ ᱧᱮᱞ ᱩᱨᱩᱢ ᱠᱮᱫ ᱛᱟᱭᱟ᱾ ᱟᱨ ᱵᱟᱹᱭ ᱵᱟᱹᱭ ᱛᱮ ᱡᱟᱦᱟᱸ ᱛᱤᱱᱟᱹᱜ ᱜᱮ ᱚᱱᱟ ᱮᱠᱟᱰᱮᱢᱤ ᱠᱷᱚᱱ ᱡᱟᱦᱟᱸ ᱨᱮᱜᱮ ᱠᱷᱮᱞ ᱦᱩᱭᱩᱜ ᱠᱟᱱ ᱛᱟᱦᱮᱱᱟ, ᱚᱱᱟ ᱮᱠᱟᱰᱮᱢᱤ ᱵᱟᱞᱟ ᱡᱟᱦᱟᱸ ᱨᱮᱜᱮ ᱠᱚ ᱪᱟᱞᱟᱜ ᱠᱟᱱ ᱛᱟᱦᱮᱱᱟ, ᱚᱸᱰᱮ ᱡᱟᱦᱟᱸ ᱚᱢᱤᱛ ᱥᱚᱨᱮᱱᱟᱜ ᱯᱟᱨᱯᱷᱚᱨᱢᱮᱱᱥ ᱫᱚ ᱟᱹᱰᱤ ᱢᱚᱡᱽ ᱛᱟᱦᱮᱱ ᱠᱟᱱ ᱛᱟᱦᱮᱱᱟ᱾ ᱟᱨ ᱱᱚᱣᱟ ᱮᱠᱟᱰᱮᱢᱤ ᱠᱮ ᱛᱷᱨᱩ ᱜᱮ ᱢᱤᱫᱴᱮᱱ ᱡᱟᱨᱢᱟᱱᱤ ᱨᱮ ᱡᱟᱦᱟᱸ ᱢᱮᱪ ᱦᱩᱭᱩᱜ ᱠᱟᱱ ᱛᱟᱦᱮᱱᱟ, ᱚᱸᱰᱮ ᱱᱩᱠᱩ ᱚᱯᱚᱨᱪᱩᱱᱤᱴᱤ ᱠᱚ ᱧᱟᱢ ᱠᱮᱫᱟ ᱟᱨ ᱚᱢᱤᱛ ᱥᱚᱨᱮᱱ ᱦᱚᱸ ᱚᱱᱟ ᱢᱮᱪ ᱨᱮ ᱥᱟᱢᱤᱞᱚᱜ ᱨᱮᱱᱟᱜ ᱚᱯᱚᱨᱪᱩᱱᱤᱴᱤ ᱧᱟᱢ ᱠᱮᱫᱟᱭ᱾ ᱞᱮᱠᱤᱱ ᱜᱟᱛᱮ ᱠᱚ, ᱡᱟᱵ ᱚᱸᱰᱮ ᱠᱚ ᱪᱟᱞᱟᱣ ᱮᱱᱟ ᱡᱟᱨᱢᱟᱱᱤ ᱨᱮ, ᱡᱟᱨᱢᱟᱱᱤ ᱨᱮ ᱟᱹᱰᱤ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱸ ᱞᱮᱱ ᱛᱟᱠᱚᱣᱟ᱾ ᱟᱨ 11ᱴᱤ ᱢᱮᱪ ᱨᱮ ᱟᱴᱴᱤ ᱢᱮᱪ ᱜᱮ ᱢᱟᱛᱨᱚ ᱠᱚ ᱡᱤᱛᱟᱹᱣ ᱮᱱᱟ, ᱯᱮᱭᱟ ᱢᱮᱪ ᱱᱩᱠᱩ ᱫᱚᱠᱚ ᱦᱟᱨᱟᱣ ᱮᱱᱟ᱾ ᱞᱮᱠᱤᱱ ᱡᱟᱦᱟᱸ ᱛᱤᱱᱟᱹᱜ ᱢᱮᱪ ᱜᱮ ᱱᱩᱠᱩᱣᱟᱜ ᱛᱟᱦᱮᱸ ᱞᱮᱱᱟ, ᱚᱢᱤᱛ ᱥᱚᱨᱮᱱᱟᱜ ᱡᱟᱦᱟᱸ ᱯᱟᱨᱯᱷᱚᱨᱢᱮᱱᱥ ᱛᱟᱦᱮᱸ ᱞᱮᱱᱟ, ᱟᱹᱰᱤ ᱡᱚᱵᱚᱨᱡᱚᱥᱛ ᱛᱟᱦᱮᱸ ᱞᱮᱱᱟ᱾ ᱟᱨ ᱢᱤᱫᱴᱮᱡ ᱢᱮᱪ ᱨᱮ ᱱᱩᱭ ᱫᱚ ᱢᱮᱱ ᱚᱯᱷ the match ᱦᱚᱸᱠᱚ ᱮᱢᱟᱣᱟᱫᱮᱭᱟ ᱟᱨ ᱚᱱᱟ ᱨᱮᱱᱟᱜ ᱠᱷᱤᱛᱟᱵ ᱦᱚᱸ ᱱᱩᱭ ᱠᱚ ᱮᱢᱟᱣᱟᱫᱮᱭᱟ᱾ ᱜᱟᱛᱮ ᱠᱚ, ᱵᱩᱡᱷᱟᱹᱣ ᱫᱟᱲᱮᱭᱟᱜ ᱵᱚᱱ ᱛᱤᱱᱟᱹᱜ ᱨᱟᱹᱥᱠᱟᱹ ᱨᱮᱱᱟᱜ ᱠᱟᱛᱷᱟ, ᱢᱤᱫᱴᱮᱡ ᱥᱟᱱᱛᱟᱞ ᱠᱚᱲᱟ ᱡᱟᱦᱟᱸ ᱫᱚ ᱢᱤᱫᱴᱮᱡ ᱠᱟᱹᱴᱤᱡ ᱢᱟᱨᱟᱝ ᱟᱛᱳ ᱠᱷᱚᱱ ᱩᱰᱩᱠ ᱠᱟᱛᱮ ᱛᱤᱦᱤᱧ ᱤᱱᱴᱟᱨᱱᱮᱥᱱᱟᱞ ᱯᱷᱩᱴᱵᱚᱞᱟᱨ ᱨᱮᱱᱟᱜ ᱡᱟᱭᱜᱟᱭ ᱧᱟᱢ ᱠᱮᱫᱟ᱾ ᱜᱟᱛᱮ ᱠᱚ, ᱤᱱᱰᱤᱭᱟ ᱴᱤᱢ ᱨᱮᱦᱚᱸ ᱱᱩᱭᱟᱜ ᱥᱤᱞᱮᱠᱥᱚᱱ ᱦᱩᱭ ᱠᱚᱜᱼᱟ, ᱞᱮᱠᱤᱱ ᱢᱤᱫᱴᱮᱡ ᱵᱷᱤᱰᱤᱭᱳ ᱨᱮ ᱟᱡ ᱮ ᱢᱮᱱ ᱮᱫᱟ ᱠᱤ ᱤᱧ ᱴᱷᱮᱱ ᱛᱷᱚᱲᱟ ᱜᱟᱱ ᱯᱚᱭᱥᱟ ᱨᱮᱱᱟᱜ ᱠᱟᱹᱢᱤ ᱛᱟᱦᱮᱸ ᱞᱮᱱᱟ ᱟᱨ ᱛᱷᱚᱲᱟ ᱵᱚᱦᱩᱛ ᱯᱚᱭᱥᱟ ᱨᱮᱱᱟᱜ ᱡᱚᱨᱩᱨᱟᱛ ᱯᱟᱲᱟᱜ ᱠᱟᱱᱟ, ᱢᱤᱫᱴᱮᱡ ᱯᱷᱟᱭᱱᱮᱱᱥᱤᱭᱟᱞ ᱠᱚᱱᱰᱤᱥᱚᱱ ᱠᱤ ᱣᱟᱡᱟᱦ ᱛᱮ ᱛᱤᱦᱤᱧ ᱩᱱᱤ ᱤᱱᱰᱤᱭᱟ ᱴᱤᱢ ᱨᱮ ᱵᱟᱭ ᱥᱤᱞᱮᱠᱴ ᱫᱟᱲᱮᱭᱟᱫᱟ᱾ ᱛᱚ ᱜᱟᱛᱮ ᱠᱚ, ᱵᱩᱡᱷᱟᱹᱣ ᱫᱟᱲᱮᱭᱟᱜ ᱵᱚᱱ ᱠᱤ ᱟᱜᱟᱨ ᱢᱟᱱ ᱞᱮᱛᱮ ᱢᱤᱫᱴᱮᱡ ᱨᱮᱸᱜᱮᱡ ᱜᱤᱫᱽᱨᱟᱹ ᱡᱟᱦᱟᱸᱭ ᱫᱚ ᱟᱡ ᱴᱷᱮᱱ ᱴᱮᱞᱮᱱᱴ ᱢᱮᱱᱟᱜᱼᱟ ᱟᱨ ᱦᱟᱨ ᱮᱠ ᱯᱷᱤᱞᱰ ᱨᱮ ᱩᱱᱤ ᱟᱪᱪᱷᱟ ᱠᱷᱟᱥᱟ ᱯᱟᱨᱯᱷᱚᱨᱢᱮᱱᱥ ᱫᱟᱲᱮᱭᱟᱜ ᱠᱟᱱᱟ, ᱞᱮᱠᱤᱱ ᱟᱜᱟᱨ ᱛᱷᱚᱲᱟ ᱵᱚᱦᱩᱛ ᱯᱷᱟᱭᱱᱮᱱᱥᱤᱭᱟᱞ ᱠᱚᱱᱰᱤᱥᱚᱱ ᱠᱷᱟᱨᱟᱯ ᱠᱮ ᱠᱟᱨᱚᱱ ᱛᱤᱦᱤᱧ ᱱᱩᱭ ᱚᱢᱤᱛ ᱥᱚᱨᱮᱱ ᱤᱱᱰᱤᱭᱟ ᱴᱤᱢ ᱨᱮ ᱵᱟᱭ ᱥᱤᱞᱮᱠᱴ ᱫᱟᱲᱮᱭᱟᱫᱟ, ᱱᱚᱣᱟ ᱫᱚ ᱢᱤᱫᱴᱮᱡ ᱫᱩᱨᱵᱷᱟᱜᱽ ᱨᱮᱱᱟᱜ ᱠᱟᱛᱷᱟ ᱠᱟᱱᱟ᱾ ᱞᱮᱠᱤᱱ ᱜᱟᱛᱮ ᱠᱚ, ᱦᱟᱨ ᱢᱟᱱᱱᱮ ᱣᱟᱞᱟ ᱢᱮ ᱥᱮ ᱱᱩᱭ ᱫᱚ ᱵᱟᱹᱱᱩᱭᱟ, ᱪᱮᱫᱟᱜ ᱥᱮ ᱢᱤᱫᱴᱮᱡ ᱠᱷᱤᱞᱟᱲᱤ ᱴᱷᱮᱡ ᱫᱚ ᱱᱚᱣᱟ ᱪᱤᱡᱽ ᱛᱟᱦᱮᱱ ᱠᱟᱱᱟ ᱠᱤ ᱛᱤᱦᱤᱧ ᱟᱜᱟᱨ ᱟᱢ ᱦᱟᱨ ᱨᱮᱱᱟᱜ ᱮᱢ ᱥᱟᱢᱱᱟ ᱟᱠᱟᱫ, ᱢᱮᱱᱠᱷᱟᱱ ᱜᱟᱯᱟ ᱟᱢ ᱡᱤᱛ ᱨᱮᱭᱟᱜ, ᱢᱚᱛᱞᱚᱵ ᱡᱤᱛ ᱨᱮᱱᱟᱜ ᱡᱟᱦᱟᱸ ᱟᱢᱟᱜ ᱦᱩᱭᱩᱜ ᱠᱟᱱᱟ, ᱡᱤᱛ ᱦᱚᱸᱢ ᱫᱚᱨᱡᱽ ᱫᱟᱲᱮᱭᱟᱜ ᱜᱮᱭᱟ᱾ ᱱᱚᱝᱠᱟ ᱦᱩᱭ ᱫᱟᱲᱮᱭᱟᱜ ᱠᱟᱱᱟ, ᱢᱤᱫᱴᱮᱡ ᱠᱷᱤᱞᱟᱲᱤ ᱥᱟᱶᱛᱮ ᱫᱚ ᱱᱚᱣᱟ ᱜᱮ ᱯᱚᱥᱤᱵᱤᱞᱤᱴᱤ ᱛᱟᱦᱮᱱ ᱠᱟᱱᱟ᱾ ᱚᱱᱟᱛᱮ ᱩᱱᱟᱹᱜ ᱰᱤᱢᱳᱴᱤᱵᱷᱮᱴ ᱨᱮᱱᱟᱜ ᱠᱟᱛᱷᱟ ᱫᱚ ᱵᱟᱝ ᱠᱟᱱᱟ᱾ ᱞᱮᱠᱤᱱ ᱛᱤᱦᱤᱧ ᱱᱩᱭ ᱚᱢᱤᱛ ᱥᱚᱨᱮᱱ ᱡᱟᱦᱟᱸ ᱨᱮᱜᱮ ᱢᱮᱱᱟᱭ, ᱵᱟᱥ ᱡᱟᱦᱟᱸ ᱛᱤᱱᱟᱹᱜ ᱥᱟᱱᱛᱟᱞ ᱦᱚᱲ ᱢᱤᱫᱴᱮᱡ ᱭᱩᱣᱟ ᱭᱩᱛᱷ ᱞᱟᱹᱜᱤᱫ ᱛᱮ ᱢᱤᱫᱴᱮᱡ ᱟᱹᱰᱤ ᱢᱟᱨᱟᱝ ᱤᱱᱥᱯᱟᱭᱨᱮᱥᱚᱱ ᱮ ᱵᱮᱱᱟᱣ ᱪᱩᱠᱟᱹᱣ ᱠᱟᱱᱟ, ᱟᱹᱰᱤ ᱢᱟᱨᱟᱝ ᱢᱳᱴᱤᱵᱷᱮᱥᱚᱱ ᱮ ᱵᱮᱱᱟᱣ ᱪᱩᱠᱟᱹᱣ ᱠᱟᱱᱟ᱾ ᱪᱮᱫᱟᱜ ᱥᱮ ᱱᱤᱛᱚᱜ ᱱᱚᱣᱟ ᱤᱱᱰᱤᱭᱟ ᱠᱷᱚᱱ ᱠᱟᱹᱴᱤᱡ ᱢᱟᱨᱟᱝ ᱟᱛᱳ ᱠᱷᱚᱱ ᱡᱟᱨᱢᱟᱱᱤ ᱛᱟᱠ ᱨᱮᱱᱟᱜ ᱥᱟᱯᱷᱟᱨ, ᱡᱟᱨᱢᱟᱱᱤ ᱛᱟᱠ ᱨᱮᱱᱟᱜ ᱡᱟᱨᱱᱤ ᱟᱹᱰᱤ ᱠᱚᱴᱷᱤᱱ ᱛᱟᱦᱮᱸ ᱞᱮᱱᱟ᱾ ᱤᱱᱟᱹᱜ ᱟᱥᱟᱱ ᱛᱮᱫᱚ ᱱᱩᱭ ᱡᱟᱨᱢᱟᱱᱤ ᱵᱟᱭ ᱯᱳᱸᱪᱷᱟᱣ ᱮᱱᱟ᱾ ᱱᱚᱣᱟ ᱫᱚ ᱜᱟᱛᱮ ᱠᱚ ᱠᱳᱭ ᱥᱟᱢᱳᱥᱟ ᱫᱚ ᱵᱟᱝ ᱠᱟᱱᱟ ᱠᱤ ᱪᱟᱞᱟᱣ ᱮᱱᱟ ᱟᱨᱮᱢ ᱦᱟᱛᱟᱣ ᱠᱮᱫᱟ᱾ ᱟᱹᱰᱤ ᱢᱟᱨᱟᱝ ᱥᱴᱨᱟᱜᱚᱞ ᱟᱨ ᱥᱴᱨᱟᱜᱚᱞ ᱠᱮ ᱵᱟᱫ ᱜᱮ ᱩᱱᱤ ᱡᱟᱨᱢᱟᱱᱤ ᱯᱳᱸᱪᱷᱟᱣ ᱠᱟᱱᱟ ᱟᱨ ᱛᱮᱦᱮᱧ ᱢᱮᱱ ᱚᱯᱷ the match ᱚᱸᱰᱮ ᱱᱩᱭ ᱠᱚ ᱮᱢ ᱠᱟᱣᱫᱮᱭᱟ᱾ ᱱᱚᱣᱟ ᱜᱮ ᱥᱟᱱᱟᱢ ᱠᱷᱚᱱ ᱢᱟᱨᱟᱝ ᱠᱟᱛᱷᱟ ᱫᱚ ᱠᱟᱱᱟ᱾ ᱟᱨ ᱦᱤᱡᱩᱜ ᱠᱟᱱ ᱴᱟᱭᱤᱢ ᱨᱮ ᱱᱩᱭᱟᱜ ᱟᱹᱰᱤ ᱢᱟᱨᱟᱝ ᱟᱨ ᱯᱟᱨᱯᱷᱚᱨᱢᱮᱱᱥ ᱦᱚᱸᱵᱚᱱ ᱧᱮᱞ ᱧᱟᱢ ᱛᱟᱭᱟ, ᱟᱨ ᱦᱳ ᱥᱟᱠᱛᱟ ᱦᱮ ᱱᱩᱭᱟᱜ ᱟᱨ ᱪᱮᱫ ᱞᱮᱠᱟ ᱞᱟᱭᱤᱯᱷ ᱨᱮ ᱴᱟᱨᱱᱤᱝ ᱦᱤᱡᱩᱜᱼᱟ, ᱟᱨ ᱛᱤᱱᱟᱹᱜ ᱡᱟᱨᱱᱤ ᱵᱟᱹᱠᱤ ᱢᱮᱱᱟᱜ ᱛᱟᱭᱟ, ᱱᱚᱣᱟ ᱫᱚ ᱥᱤᱨᱯᱷ ᱟᱵᱚ ᱵᱟᱵᱚᱱ ᱵᱟᱲᱟᱭ ᱫᱟᱲᱮᱭᱟᱜᱼᱟ ᱟᱨ ᱩᱱᱤ ᱦᱚᱸ ᱵᱟᱭ ᱵᱟᱲᱟᱭ ᱫᱟᱲᱮᱭᱟᱜᱼᱟ᱾ ᱞᱮᱠᱤᱱ ᱜᱟᱛᱮ ᱠᱚ, ᱟᱜᱟᱨ ᱟᱯᱮ ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞ ᱮᱫᱟ, ᱡᱟᱦᱟᱸ ᱛᱤᱱᱟᱹᱜ ᱭᱩᱛᱷ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱜᱟᱨ ᱟᱯᱮᱭᱟᱜ ᱞᱟᱭᱤᱯᱷ ᱨᱮ ᱥᱤᱨᱤᱭᱟᱥ ᱢᱮᱱᱟᱜ ᱯᱮᱭᱟ, ᱞᱟᱭᱤᱯᱷ ᱨᱮ ᱟᱯᱮ ᱠᱮᱨᱤᱭᱟᱨ ᱵᱮᱱᱟᱣ ᱯᱮ ᱢᱮᱱ ᱮᱫᱟ, ᱪᱟᱦᱮ ᱚᱱᱟ ᱫᱚ ᱯᱷᱩᱴᱵᱚᱞ ᱠᱮ ᱯᱷᱤᱞᱰ ᱨᱮ ᱦᱩᱭᱮᱱ, ᱠᱨᱤᱠᱮᱴ ᱠᱮ ᱯᱷᱤᱞᱰ ᱨᱮ ᱦᱩᱭᱮᱱ, ᱪᱟᱦᱮ ᱡᱟᱦᱟᱸᱴᱟᱜ ᱯᱷᱤᱞᱰ ᱨᱮᱜᱮ ᱦᱩᱭᱮᱱ, ᱚᱱᱟ ᱠᱮ ᱯᱨᱚᱛᱤ ᱟᱯᱮ ᱰᱮᱰᱤᱠᱮᱴᱮᱰ ᱛᱟᱦᱮᱱ ᱦᱩᱭᱩᱜ ᱛᱟᱯᱮᱭᱟ᱾ ᱟᱜᱟᱨ ᱢᱟᱱ ᱞᱮᱛᱮ ᱯᱷᱩᱴᱵᱚᱞᱟᱨ ᱡᱟᱦᱟᱸ ᱵᱮᱱᱟᱜ ᱯᱮ ᱢᱮᱱ ᱮᱫᱟ, ᱥᱟᱱᱟᱢ ᱠᱷᱚᱱ ᱞᱟᱦᱟᱨᱮ ᱟᱭᱢᱟ ᱞᱮᱠᱟᱱᱟᱜ ᱯᱷᱩᱴᱵᱚᱞ ᱦᱩᱭᱩᱜ ᱠᱟᱱᱟ, ᱟᱱᱰᱟᱨ 19 ᱦᱩᱭᱩᱜ ᱠᱟᱱᱟ, ᱩᱥᱠᱮ ᱵᱟᱫ ᱟᱱᱰᱟᱨ 20 ᱦᱩᱭᱩᱜ ᱠᱟᱱᱟ᱾ ᱱᱚᱣᱟ ᱠᱚ ᱡᱚᱛᱚ ᱪᱤᱡᱽ ᱫᱷᱮᱭᱟᱱ ᱠᱟᱛᱮ ᱢᱤᱫᱴᱮᱡ ᱟᱪᱪᱷᱟ ᱠᱷᱟᱥᱟ ᱩᱢᱨ ᱛᱟᱦᱮᱱ ᱛᱩᱞᱩᱡ ᱱᱚᱣᱟ ᱰᱤᱥᱤᱡᱚᱱ ᱦᱟᱛᱟᱣ ᱛᱟᱵᱚᱱ ᱯᱮ᱾ ᱱᱚᱝᱠᱟ ᱫᱚ ᱵᱟᱝ ᱠᱤ 23 ᱥᱟᱞ ᱦᱩᱭᱱᱟ ᱟᱨᱤᱧ ᱢᱮᱱᱫᱟ ᱯᱷᱩᱴᱵᱚᱞᱟᱨ ᱵᱮᱱᱟᱜ ᱨᱮᱱᱟᱜ ᱠᱳᱥᱤᱥ ᱫᱟ ᱠᱤ ᱪᱮᱫ ᱞᱮᱠᱟᱛᱮ ᱯᱷᱩᱴᱵᱚᱞᱟᱨ ᱤᱧ ᱵᱮᱱᱟᱜᱼᱟ᱾ ᱱᱚᱣᱟ ᱫᱚ ᱢᱤᱫᱴᱮᱡ ᱵᱮᱣᱠᱩᱯᱷᱤ ᱦᱩᱭ ᱫᱟᱲᱮᱭᱟᱜᱼᱟ᱾ ᱟᱜᱟᱨ ᱟᱯᱮ ᱵᱟᱪᱯᱚᱱ ᱠᱷᱚᱱ ᱜᱮ ᱯᱷᱩᱴᱵᱚᱞ ᱨᱮ ᱤᱱᱴᱟᱨᱮᱥᱴ ᱢᱮᱱᱟᱜ ᱛᱟᱯᱮᱭᱟ, ᱠᱨᱤᱠᱮᱴ ᱨᱮ ᱤᱱᱴᱟᱨᱮᱥᱴ ᱢᱮᱱᱟᱜ ᱛᱟᱯᱮᱭᱟ, ᱛᱚ ᱢᱤᱫᱴᱮᱡ ᱟᱪᱪᱷᱟ ᱠᱷᱟᱥᱟ ᱮᱠᱟᱰᱮᱢᱤ ᱡᱚᱭᱮᱱ ᱯᱮ᱾ ᱟᱨ ᱮᱠᱟᱰᱮᱢᱤ ᱯᱮ ᱡᱚᱭᱮᱱ ᱠᱮᱫᱟ, ᱢᱮᱱᱠᱷᱟᱱ ᱡᱚᱛᱚᱣᱟᱜ ᱫᱟᱨᱣᱟᱡᱟ ᱚᱸᱰᱮ ᱠᱷᱚᱱ ᱜᱮ ᱠᱷᱩᱞᱟᱹᱜ ᱠᱟᱱᱟ᱾ ᱚᱸᱰᱮ ᱠᱷᱚᱱ ᱜᱮ ᱡᱚᱛᱚᱣᱟᱜ ᱟᱭᱰᱤᱭᱟ ᱦᱮᱡ ᱯᱮᱭᱟ ᱠᱤ ᱪᱮᱫ ᱞᱮᱠᱟ ᱦᱩᱭᱩᱜ ᱠᱟᱱᱟ, ᱪᱮᱫ ᱦᱩᱭᱩᱜ ᱠᱟᱱᱟ ᱟᱨ ᱵᱟᱝ ᱦᱩᱭᱩᱜ ᱠᱟᱱᱟ, ᱟᱨ ᱪᱮᱫ ᱞᱮᱠᱟᱛᱮ ᱤᱱᱰᱤᱭᱟ ᱴᱤᱢ ᱨᱤᱧ ᱥᱤᱞᱮᱠᱴ ᱫᱟᱲᱮᱭᱟᱜᱼᱟ ᱥᱮ ᱡᱟᱦᱟᱸ ᱨᱮ ᱵᱮᱥ ᱡᱟᱭᱜᱟ ᱨᱤᱧ ᱯᱳᱸᱪᱷᱟᱣ ᱫᱟᱲᱮᱭᱟᱜᱼᱟ᱾ ᱜᱟᱛᱮ ᱠᱚ, ᱛᱤᱦᱤᱧ ᱡᱮᱞᱮᱠᱟ ᱥᱮᱞᱤᱵᱨᱤᱴᱤᱭᱟᱜ ᱵᱷᱮᱞᱭᱩ ᱢᱮᱱᱟᱜᱼᱟ, ᱥᱮᱞᱤᱵᱨᱤᱴᱤᱭᱟᱜ ᱛᱤᱦᱤᱧ ᱡᱮᱞᱮᱠᱟ ᱨᱮᱥᱯᱮᱠᱴ ᱢᱮᱱᱟᱜᱼᱟ, ᱚᱱᱟ ᱠᱷᱚᱱ ᱡᱟᱫᱟ ᱟᱵᱚᱨᱮᱱ ᱡᱟᱦᱟᱸ ᱠᱨᱤᱠᱮᱴᱟᱨ ᱢᱮᱱᱟᱜ ᱠᱚᱣᱟ, ᱟᱵᱚᱨᱮᱱ ᱡᱟᱦᱟᱸ ᱯᱷᱩᱴᱵᱚᱞᱟᱨ ᱢᱮᱱᱟᱜ ᱠᱚᱣᱟ, ᱩᱱᱠᱩᱣᱟᱜ ᱦᱚᱸ ᱰᱤᱢᱟᱱᱰ ᱢᱮᱱᱟᱜᱼᱟ, ᱩᱱᱠᱩ ᱦᱚᱸ ᱦᱚᱲ ᱩᱱᱟᱹᱜ ᱡᱟᱹᱥᱛᱤ ᱠᱚ ᱧᱮᱞᱮᱫ ᱠᱚᱣᱟ᱾ ᱛᱤᱦᱤᱧ ᱤᱱᱰᱤᱭᱟ ᱴᱤᱢ ᱨᱮᱱ ᱡᱟᱦᱟᱸ ᱛᱤᱱᱟᱹᱜ ᱜᱮ ᱯᱞᱮᱭᱟᱨ ᱢᱮᱱᱟᱜ ᱠᱚᱣᱟ, ᱱᱩᱠᱩᱣᱟᱜ ᱜᱮᱢ ᱧᱮᱞ ᱠᱷᱟᱹᱛᱤᱨ ᱛᱮ ᱦᱚᱲ ᱛᱤᱱᱟᱹᱜ ᱮᱠᱥᱟᱭᱴᱮᱰ ᱠᱚ ᱛᱟᱦᱮᱱ ᱠᱟᱱᱟ᱾ ᱦᱚᱲ ᱟᱯᱱᱟᱨᱟᱜ ᱚᱯᱷᱤᱥ ᱵᱟᱹᱜᱤ ᱠᱟᱛᱮ, ᱟᱯᱱᱟᱨᱟᱜ ᱠᱟᱢ ᱵᱟᱹᱜᱤ ᱠᱟᱛᱮ ᱦᱚᱲ ᱠᱨᱤᱠᱮᱴ ᱢᱮᱪ ᱠᱚ ᱧᱮᱞ ᱮᱫᱟ, ᱯᱷᱩᱴᱵᱚᱞ ᱢᱮᱪ ᱠᱚ ᱧᱮᱞ ᱮᱫᱟ, ᱪᱮᱫᱟᱜ ᱥᱮ ᱧᱮᱞ ᱨᱮ ᱤᱱᱴᱟᱨᱮᱥᱴ ᱠᱚ ᱵᱩᱡᱷᱟᱹᱣ ᱮᱫᱟ᱾ ᱟᱜᱟᱨ ᱡᱟᱦᱟᱸᱭ ᱠᱷᱮᱞ ᱠᱟᱱᱟ, ᱛᱚ ᱵᱩᱡᱷᱟᱹᱣ ᱫᱟᱲᱮᱭᱟᱜ ᱵᱚᱱ ᱩᱱᱤ ᱛᱤᱱᱟᱹᱜ ᱤᱱᱴᱟᱨᱮᱥᱴ ᱢᱮᱱᱟᱜ ᱛᱟᱭᱟ ᱟᱨ ᱛᱤᱱᱟᱹᱜ ᱩᱱᱤ ᱴᱷᱮᱱ ᱢᱚᱛᱞᱚᱵ ᱯᱮᱥᱮᱱᱥ ᱢᱮᱱᱟᱜᱼᱟ ᱠᱤ ᱢᱤᱫᱴᱮᱱ ᱢᱮᱪ ᱛᱟᱠᱮ ᱯᱳᱸᱪᱷᱟᱣ ᱠᱟᱱᱟ᱾ ᱟᱨ ᱢᱤᱫᱴᱮᱱ ᱚᱱᱠᱟᱱᱤᱡ ᱠᱷᱤᱞᱟᱲᱤ ᱡᱟᱦᱟᱸ ᱫᱚ ᱯᱷᱤᱞᱰ ᱨᱮ ᱫᱩᱲᱩᱵ ᱠᱟᱛᱮ ᱜᱮ ᱥᱤᱨᱯ ᱟᱭᱟᱜ ᱵᱟᱨᱤ ᱨᱮᱱᱟᱜ ᱤᱱᱛᱮᱡᱟᱨ ᱮᱫᱟ, ᱩᱱᱤ ᱴᱷᱮᱱ ᱛᱤᱱᱟᱹᱜ ᱯᱮᱥᱮᱱᱥ ᱢᱮᱱᱟᱜᱼᱟ, ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱢᱤᱫᱴᱮᱱ ᱚᱱᱠᱟᱱᱤᱡ ᱯᱷᱩᱴᱵᱚᱞ ᱯᱞᱮᱭᱟᱨ ᱠᱮ ᱵᱟᱨᱮ ᱛᱮ, ᱡᱟᱦᱟᱸ ᱫᱚ ᱤᱱᱴᱟᱨᱱᱮᱥᱱᱟᱞ ᱯᱷᱩᱴᱵᱚᱞᱟᱨ ᱠᱟᱱᱟᱭ ᱟᱨ ᱚᱸᱰᱮ ᱠᱷᱚᱱ ᱢᱮᱱ ᱚᱯᱷ the match ᱦᱚᱸᱭ ᱡᱤᱛᱟᱹᱣ ᱪᱩᱠᱟᱹᱣ ᱠᱟᱱᱟ, ᱡᱟᱦᱟᱸᱭᱟᱜ ᱧᱩᱛᱩᱢ ᱫᱚ ᱠᱟᱱᱟ ᱚᱢᱤᱛ ᱥᱚᱨᱮᱱ, ᱡᱟᱦᱟᱸ ᱫᱚ ᱦᱟᱡᱟᱨᱤᱵᱟᱜᱽ ᱡᱤᱞᱟ ᱨᱤᱱᱤᱡ ᱴᱟᱴᱤ ᱡᱷᱟᱨᱤᱭᱟ ᱛᱷᱟᱱᱟ ᱚᱱᱛᱚᱨᱜᱚᱛ ᱢᱤᱫᱴᱮᱡ ᱟᱛᱳ ᱠᱟᱱᱟ, ᱡᱟᱦᱟᱸ ᱟᱛᱳ ᱨᱮᱱᱟᱜ ᱧᱩᱛᱩᱢ ᱥᱤᱢᱟᱨᱰᱷᱟᱵ, ᱟᱨ ᱚᱱᱟ ᱟᱛᱳ ᱨᱮᱱ ᱯᱞᱮᱭᱟᱨ ᱠᱟᱱ ᱜᱮᱭᱟ ᱚᱢᱤᱛ ᱥᱚᱨᱮᱱ᱾ ᱜᱟᱛᱮ ᱠᱚ, ᱱᱩᱭᱟᱜ ᱯᱷᱳᱴᱳ ᱯᱮ ᱧᱮᱞ ᱧᱟᱢ ᱫᱟᱲᱮᱭᱟᱛᱟᱭᱟ, ᱱᱩᱠᱩᱣᱟᱜ ᱚᱲᱟᱜ ᱨᱮᱱᱟᱜ ᱯᱷᱳᱴᱳ ᱯᱮ ᱧᱮᱞ ᱧᱟᱢ ᱫᱟᱲᱮᱭᱟᱜᱼᱟ᱾ ᱱᱤᱱᱟᱹᱜ ᱠᱨᱤᱴᱤᱠᱟᱞ ᱥᱤᱪᱩᱭᱮᱥᱚᱱ ᱠᱷᱚᱱ ᱦᱚᱸ ᱩᱰᱩᱠ ᱠᱟᱛᱮ ᱡᱟᱨᱢᱟᱱᱤ ᱛᱟᱠᱮ ᱯᱚᱦᱚᱸᱪᱟᱣ ᱮᱱᱟ᱾ ᱱᱚᱣᱟ ᱫᱚ ᱥᱤᱨᱯ ᱢᱤᱫᱴᱮᱡ ᱡᱩᱱᱩᱱ ᱜᱮᱵᱚᱱ ᱢᱮᱱ ᱫᱟᱲᱮᱭᱟᱜᱼᱟ᱾ ᱡᱩᱱᱩᱱ ᱠᱮ ᱟᱞᱟᱣᱟ ᱫᱚ ᱪᱮᱫ ᱦᱚᱸ ᱵᱟᱝ ᱟᱵᱚᱣᱟᱜ ᱞᱟᱭᱤᱯᱷ ᱨᱮ ᱚᱱᱠᱟ ᱵᱟᱹᱱᱩᱜᱼᱟ, ᱡᱟᱦᱟᱸ ᱫᱚ ᱟᱵᱚ ᱱᱩᱱᱟᱹᱜ ᱡᱷᱟᱹᱞ ᱦᱟᱹᱵᱤᱡ ᱯᱚᱦᱚᱸᱪᱟᱣ ᱫᱟᱲᱮᱭᱟᱵᱚᱱ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱞᱟᱹᱭ ᱛᱟᱵᱚᱱ ᱯᱮ᱾ ᱟᱨ ᱟᱯᱮᱭᱟᱜ ᱞᱟᱭᱤᱯᱷ ᱨᱮ ᱟᱯᱮ ᱪᱤᱞᱤ ᱵᱟᱱᱟᱜ ᱥᱟᱱᱟᱭᱮᱫ ᱯᱮᱭᱟ, ᱯᱷᱩᱴᱵᱚᱞᱟᱨ, ᱠᱨᱤᱠᱮᱴᱟᱨ ᱭᱟ ᱠᱩᱪ ᱡᱟᱦᱟᱱᱤᱡ ᱜᱮ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱚᱱᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ᱾ ᱟᱨ ᱟᱯᱮ ᱦᱚᱸ ᱡᱟᱦᱟᱱᱟᱜ ᱰᱨᱤᱢ ᱢᱮᱱᱟᱜ ᱛᱟᱯᱮ, ᱚᱱᱟ ᱰᱨᱤᱢ ᱠᱚᱢᱯᱞᱤᱴ ᱨᱮᱱᱟᱜ ᱠᱳᱥᱤᱥ ᱛᱟᱵᱚᱱ ᱯᱮ, ᱟᱯᱮᱭᱟᱜ ᱥᱟᱯᱱᱟ ᱯᱩᱨᱟᱹᱣ ᱨᱮᱱᱟᱜ ᱠᱳᱥᱤᱥ ᱛᱟᱵᱚᱱ ᱯᱮ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾